ᱥᱟᱱᱟᱢ ᱠᱚ ᱡᱚᱦᱟᱨ, ᱱᱚᱣᱟ ᱴᱩᱰᱩ ᱪᱮᱱᱮᱞ ᱛᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚ ᱦᱩᱭᱩᱜ ᱠᱟᱱᱟ ᱢᱚᱝᱜᱚᱞᱵᱟᱨ ᱫᱤᱱ᱾ ᱛᱟᱹᱨᱤᱠᱷ ᱢᱟ ᱵᱟᱹᱧ ᱩᱭᱦᱟᱹᱨᱮᱜᱼᱟ, ᱛᱮᱦᱮᱧ ᱦᱟᱯᱮ ᱵᱚᱱ ᱧᱮᱞ ᱧᱚᱜ ᱞᱮᱜᱮ ᱛᱤᱱᱟᱹᱜ ᱛᱟᱹᱨᱤᱠᱷ ᱠᱟᱱᱟ᱾ ᱟᱨ 24 ᱪᱮ 25 ᱛᱟᱹᱨᱤᱠᱷ ᱠᱟᱱᱟ ᱛᱮᱦᱮᱧ ᱫᱚ, ᱱᱚᱵᱷᱮᱢᱵᱚᱨ ᱢᱟᱥ ᱦᱚᱸ᱾ ᱛᱮᱦᱮᱧ ᱫᱚ ᱦᱩᱭᱩᱜ ᱠᱟᱱᱟ 26 ᱛᱟᱹᱨᱤᱠᱷ, 26 ᱱᱚᱵᱷᱮᱢᱵᱚᱨ ᱠᱟᱱᱟ ᱛᱟᱵᱚ᱾ ᱟᱨ ᱱᱚᱜᱼᱚᱭ ᱚᱲᱟᱜ ᱵᱷᱤᱛᱨᱤ ᱨᱮᱜᱮ ᱢᱮᱱᱟᱜ ᱟᱠᱟᱫᱤᱧᱟ᱾ ᱱᱚᱜᱼᱚ ᱱᱚᱝᱠᱟ ᱛᱟᱵᱚ ᱚᱲᱟᱜ ᱫᱚ ᱛᱟᱵᱚ᱾ ᱟᱨ ᱵᱷᱤᱰᱤᱭᱳ ᱠᱚᱵᱚ ᱵᱮᱱᱟᱣ ᱵᱟᱲᱟᱭᱮᱫᱼᱟ, ᱦᱟᱯᱮ ᱵᱮᱱᱟᱣ ᱠᱟᱛᱮ ᱱᱚᱝᱠᱟ ᱵᱚ ᱟᱲᱟᱜᱟ ᱟᱯᱮ ᱠᱚ ᱥᱟᱢᱟᱝ ᱨᱮ᱾ ᱡᱩᱫᱤ ᱟᱯᱮ ᱠᱚ ᱛᱚᱵᱮ ᱯᱮ ᱠᱩᱥᱤᱭᱟᱜᱼᱟ, ᱮᱱᱠᱷᱟᱱ ᱫᱚ ᱱᱚᱣᱟ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱱᱤᱭᱟᱹ ᱦᱟᱹᱞᱤ ᱜᱮ ᱱᱚᱣᱟ ᱵᱞᱚᱜ ᱪᱮᱱᱮᱞ ᱫᱚ ᱠᱷᱩᱞᱟᱹᱣ ᱦᱩᱭ ᱟᱠᱟᱱᱟ᱾ ᱟᱨ ᱱᱤᱛᱚᱝ ᱫᱚ ᱴᱟᱭᱤᱢ ᱯᱟᱠᱷᱟ ᱯᱟᱹᱠᱷᱤ ᱦᱩᱭᱩᱜ ᱠᱟᱱᱟ 10ᱴᱟ 25, ᱦᱟᱱᱮ ᱜᱷᱩᱲᱤ ᱨᱮᱢᱟ ᱫᱮᱠᱷᱟᱣᱮᱫᱼᱟ 10ᱴᱟ 25᱾ ᱟᱨ ᱱᱤᱛᱚᱝ ᱡᱚᱵᱮ ᱵᱟᱲᱟ ᱦᱩᱭᱮᱱᱟ᱾ ᱟᱞᱮ ᱥᱮᱫ ᱫᱚ ᱩᱢ ᱠᱚ ᱢᱮᱱᱟ, ᱩᱢ ᱵᱟᱲᱟ ᱦᱩᱭᱮᱱᱟ, ᱱᱚᱣᱟ ᱯᱟᱥᱴᱟ ᱫᱚ ᱩᱢ ᱵᱟᱲᱟ ᱦᱩᱭᱮᱱᱟ᱾ ᱟᱨ ᱩᱢ ᱵᱟᱲᱟ ᱠᱟᱛᱮ ᱱᱤᱛᱚᱝ ᱟᱵᱚ ᱯᱷᱨᱮᱥ ᱵᱟᱲᱟᱭᱮᱱᱟ᱾ ᱟᱨ ᱯᱷᱨᱮᱥ ᱵᱟᱲᱟ ᱠᱟᱛᱮ ᱱᱤᱛᱚᱝ ᱱᱟᱦᱟᱜ ᱫᱟᱠᱟ ᱵᱚ ᱡᱚᱢ ᱞᱟᱹᱜᱤᱫ᱾ ᱫᱟᱠᱟ ᱡᱚᱢ ᱵᱟᱲᱟ ᱠᱟᱛᱮ ᱧᱮᱞᱟ ᱵᱚ ᱪᱮᱫ ᱠᱚᱵᱚ ᱪᱤᱠᱟᱹᱭᱟ᱾ ᱟᱪᱪᱷᱟ, ᱫᱮᱞᱟ ᱵᱚ ᱪᱟᱞᱟᱣ ᱞᱮᱱ ᱜᱮᱵᱚ ᱫᱟᱠᱟ ᱚᱲᱟᱜ ᱥᱮᱫ ᱫᱟᱠᱟ ᱡᱚᱢ᱾ ᱫᱟᱠᱟ ᱚᱲᱟᱜ ᱱᱤᱛᱚᱝ ᱦᱚᱸ ᱪᱷᱟᱝ ᱪᱷᱚᱝ ᱥᱟᱰᱮ ᱠᱟᱱ ᱜᱮᱭᱟ᱾ ᱧᱮᱞ ᱞᱮᱜᱮ ᱵᱚ ᱪᱮᱫ ᱠᱚ ᱪᱚᱸᱫᱟ ᱪᱟᱹᱞᱩ ᱟᱠᱟᱱ ᱜᱮᱭᱟ, ᱱᱤᱛ ᱦᱚᱸ ᱟᱹᱣᱨᱤ ᱠᱚ ᱤᱥᱤᱱᱟ᱾ ᱱᱚᱛᱮ ᱨᱮ ᱧᱮᱞᱚᱜ ᱠᱟᱱᱟ ᱟᱹᱲᱩ ᱪᱚᱠᱴᱟ, ᱱᱚᱛᱮ ᱨᱮ ᱢᱚᱥᱞᱟ, ᱟᱨ ᱱᱚᱛᱮ ᱨᱮ ᱠᱚᱨᱚᱭ ᱪᱷᱟᱝ ᱪᱷᱚᱝ ᱱᱤᱛ ᱦᱚᱸ ᱪᱟᱹᱞᱩ ᱟᱠᱟᱱ ᱜᱮᱭᱟ᱾ ᱟᱨ ᱱᱚᱛᱮ ᱫᱟᱠᱟ ᱢᱟ ᱟᱹᱰᱤ ᱠᱚᱦᱚᱸ ᱨᱮᱸᱜᱮᱡ ᱠᱟᱱᱟ, ᱛᱟᱺᱜᱤ ᱦᱩᱭᱩᱜᱼᱟ ᱵᱩᱡᱷᱟᱹᱣ ᱵᱩᱡᱷᱟᱹᱜ ᱠᱟᱱᱟ᱾ ᱱᱚᱜᱼᱚ ᱱᱚᱣᱟ ᱫᱚ ᱪᱮᱫ? ᱴᱚᱢᱟᱴᱳ ᱥᱚᱥ, ᱴᱚᱢᱟᱴᱳ ᱥᱚᱥ ᱠᱟᱱᱟ ᱱᱚᱣᱟ ᱫᱚ᱾ ᱱᱚᱜᱼᱚ ᱱᱚᱝᱠᱟ᱾ ᱦᱟᱯᱮ ᱟᱨ ᱢᱤᱫ ᱰᱚᱸᱰᱮᱠ ᱵᱚ ᱛᱟᱺᱜᱤᱭᱟ, ᱤᱱᱟᱹ ᱛᱟᱭᱚᱢ ᱫᱟᱠᱟ ᱵᱚ ᱡᱚᱢᱟ᱾ ᱱᱚᱜᱼᱚᱭ ᱛᱚᱨᱟ ᱛᱟᱵᱚ ᱫᱟᱠᱟ ᱫᱚ ᱥᱮᱴᱮᱨ ᱜᱚᱫ ᱟᱠᱟᱱᱟ᱾ ᱟᱫᱚ ᱱᱚᱜᱼᱚᱭ ᱛᱚᱨᱟ ᱫᱟᱠᱟ ᱫᱚᱠᱚ ᱟᱹᱜᱩ ᱜᱚᱫ ᱟᱠᱟᱫ ᱵᱚᱱᱟ᱾ ᱟᱫᱚ ᱱᱟᱦᱟᱜ ᱱᱚᱣᱟ ᱫᱚ ᱯᱮᱲᱟ ᱫᱟᱠᱟ ᱫᱚ ᱛᱟᱵᱚ ᱵᱟᱝ ᱠᱟᱱᱟ, ᱢᱟᱹᱰᱤ ᱫᱟᱠᱟ ᱜᱮ ᱛᱷᱟᱹᱨᱤ ᱨᱮᱠᱚ ᱮᱢ ᱟᱠᱟᱫ ᱵᱚᱱᱟ᱾ ᱟᱨ ᱱᱚᱛᱮ ᱨᱮ ᱩᱛᱩ ᱠᱟᱹᱴᱤᱡ ᱵᱚᱱ ᱧᱮᱞ ᱧᱚᱜᱟ᱾ ᱩᱛᱩ ᱫᱚ ᱦᱩᱭᱩᱜ ᱠᱟᱱᱟ ᱱᱚᱜᱼᱚᱭ ᱜᱷᱟᱱᱴᱤᱭᱟ ᱩᱛᱩ, ᱫᱟᱹᱞ ᱠᱚ, ᱠᱩᱸᱫᱽᱨᱤ ᱠᱚ, ᱟᱨ ᱪᱮᱫ ᱠᱚᱪᱚ ᱠᱚ ᱢᱮᱥᱟ ᱟᱠᱟᱫ, ᱱᱚᱜᱼᱚᱭ ᱧᱮᱞᱚᱜ ᱠᱟᱱᱟ᱾ ᱵᱟᱦᱟ ᱠᱚᱵᱤ ᱠᱚ ᱮᱢᱟᱱ ᱠᱚ ᱜᱷᱟᱱᱴᱤᱭᱟ᱾ ᱟᱨ ᱱᱚᱛᱮ ᱨᱮ ᱢᱮᱱᱟᱜᱼᱟ ᱟᱹᱰᱤ ᱥᱤᱵᱤᱞᱟ, ᱱᱚᱜᱼᱚᱭ ᱛᱟᱵᱚ ᱧᱮᱞ ᱯᱮ, ᱴᱷᱤᱠᱟᱹᱭᱮᱫᱼᱟ ᱪᱮ ᱯᱮ ᱵᱟᱝᱟ, ᱱᱚᱣᱟ ᱫᱚ ᱦᱟᱣ ᱩᱛᱩ, ᱦᱟᱣ ᱪᱟᱹᱴᱱᱤ ᱥᱟᱞᱟᱜ ᱱᱤᱛᱚᱝ ᱫᱚ ᱫᱟᱠᱟ ᱵᱚ ᱡᱚᱢᱟ᱾ ᱪᱚᱞᱚ ᱫᱟᱠᱟ ᱠᱚᱵᱚ ᱡᱚᱢ ᱵᱟᱲᱟ ᱧᱚᱜ ᱞᱮᱜᱮ᱾